ᱠᱟᱠᱲᱟ ᱯᱤᱴᱷᱟᱹ ᱯᱮᱭᱟᱭ ᱟᱹᱜᱩ ᱦᱚᱴᱚ ᱠᱟᱜᱼᱟ᱾ ᱪᱮᱦᱨᱟ ᱧᱮᱞᱚᱜ ᱠᱟᱱᱟ, ᱥᱤᱵᱤᱞ ᱦᱚᱸ ᱥᱤᱵᱤᱞ ᱜᱮ᱾ ᱥᱟᱹᱜᱩᱱ ᱥᱮᱛᱟᱜ ᱜᱟᱛᱮ ᱠᱚ, ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ, ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱮᱫ ᱟᱹᱧ ᱱᱟᱯᱟᱭ ᱨᱮᱜᱮ ᱢᱮᱱᱟᱜ ᱯᱮᱭᱟ᱾ ᱟᱹᱞᱤᱧ ᱦᱚᱸ ᱯᱩᱨᱟᱹ ᱯᱷᱟᱥᱴ ᱠᱞᱟᱥ ᱢᱮᱱᱟᱜ ᱞᱤᱧᱟ᱾ ᱟᱨ ᱢᱟᱸᱫᱟ ᱠᱚᱫᱚ ᱪᱟᱵᱟᱭᱮᱱᱟ, ᱱᱟᱥᱮᱱᱟᱜ ᱢᱮᱱᱟᱜᱼᱟ, ᱪᱟᱵᱟᱜᱼᱟ ᱱᱟᱦᱟᱜ ᱟᱫᱚ᱾ ᱟᱨ ᱱᱤᱛᱚᱝ ᱫᱚ ᱡᱚᱛᱚᱣᱟᱜ ᱠᱟᱹᱢᱤ ᱪᱟᱵᱟ ᱵᱟᱲᱟᱭᱮᱱᱟ ᱟᱨ ᱩᱢ ᱵᱟᱲᱟᱭᱮᱱᱟᱞᱤᱧ᱾ ᱟᱨ ᱱᱤᱛᱚᱝ ᱫᱚ ᱱᱟᱥᱛᱟ ᱠᱚᱞᱤᱧ ᱡᱚᱢ ᱞᱟᱹᱜᱤᱫ᱾ ᱱᱚᱜᱼᱚᱭ ᱱᱚᱣᱟ ᱞᱤᱧ ᱡᱚᱢ ᱞᱟᱹᱜᱤᱫ ᱛᱮᱦᱮᱧᱟᱜ ᱱᱟᱥᱛᱟ ᱫᱚ᱾ ᱱᱚᱜᱼᱚᱭ ᱛᱟᱨᱟ ᱪᱷᱚᱨ ᱯᱤᱴᱷᱟᱹ, ᱵᱟᱹᱵᱩ ᱫᱚ ᱱᱚᱜᱼᱚᱭ ᱥᱟᱵ ᱡᱚᱝ ᱠᱟᱱᱟ᱾ ᱱᱮ, ᱱᱚᱜᱼᱚᱭ ᱱᱚᱣᱟ ᱞᱤᱧ ᱡᱚᱢ ᱞᱟᱹᱜᱤᱫ᱾ ᱮ, ᱵᱟᱝ ᱞᱮ ᱛᱮ ᱯᱮᱛᱮ ᱪᱟᱵᱟᱭᱮᱜᱼᱟ᱾ ᱱᱚᱰᱮ ᱛᱟᱦᱮᱱ ᱢᱮ, ᱡᱚᱢ ᱢᱮ᱾ ᱟᱨ ᱡᱚᱢ ᱵᱟᱲᱟ ᱞᱮᱠᱷᱟᱱ ᱪᱷᱟᱛᱚ ᱱᱟᱦᱟᱜ ᱞᱤᱧ ᱪᱟᱞᱟᱜᱼᱟ᱾ ᱟᱨ ᱵᱷᱤᱰᱤᱭᱳ ᱵᱟᱹᱞᱤᱧ ᱟᱯᱞᱳᱰ ᱟᱠᱟᱫᱼᱟ, ᱵᱷᱤᱰᱤᱭᱳ ᱟᱯᱞᱳᱰ ᱦᱩᱭᱩᱜᱼᱟ᱾ ᱟᱨ ᱨᱩᱢ ᱨᱮᱫᱚ ᱫᱷᱤᱱᱟᱹᱝ ᱟᱹᱭᱩᱵ ᱛᱮᱦᱚᱸ ᱵᱟᱭ ᱟᱯᱞᱳᱰᱚᱜᱼᱟ, ᱯᱩᱨᱟᱹ ᱨᱩᱢ ᱨᱮᱫᱚ ᱵᱮᱥᱛᱮ ᱱᱮᱴᱣᱟᱨᱠ ᱵᱟᱭ ᱧᱟᱢᱟ᱾ ᱚᱱᱟ ᱠᱷᱟᱹᱛᱤᱨ ᱪᱷᱟᱛᱚ ᱜᱮ ᱥᱮᱱ ᱯᱟᱲᱟᱣ ᱞᱤᱧ ᱠᱟᱱᱟ ᱫᱤᱱ ᱜᱮ᱾ ᱟᱫᱚ ᱮᱠᱥᱟᱨᱥᱟᱭᱤᱡᱽ ᱦᱚᱸ ᱦᱩᱭᱩᱜ ᱠᱟᱱᱟ ᱥᱤᱲᱤ ᱫᱮᱡᱚᱜ ᱛᱮ, ᱚᱱᱟ ᱦᱚᱸ ᱢᱤᱫᱴᱟᱝ ᱵᱮᱥ ᱜᱮ᱾ ᱟᱨ ᱡᱚᱢ ᱦᱩᱭ ᱟᱛᱮᱫ ᱪᱷᱟᱛᱚ ᱪᱟᱞᱟᱜ ᱟᱹᱞᱤᱧ ᱱᱟᱦᱟᱜ, ᱟᱨ ᱦᱮᱡ ᱟᱛᱮᱫ ᱱᱟᱦᱟᱜ ᱡᱟᱦᱟᱱᱟᱜ ᱠᱤᱪᱷᱤ᱾ ᱟᱨ ᱦᱟᱯᱮ ᱛᱚᱵᱮ ᱡᱚᱢ ᱜᱚᱫ ᱞᱮᱜᱮ ᱞᱤᱧ, ᱟᱨ ᱧᱟᱯᱟᱢ ᱟᱵᱚᱱ ᱱᱟᱦᱟᱜ᱾ ᱱᱚᱜᱼᱚᱭ ᱱᱚᱝᱠᱟ ᱢᱮ ᱟᱹᱞᱤᱧ ᱫᱚ᱾ ᱦᱮᱸ ᱵᱟ᱾ ᱟᱴᱟ ᱨᱮᱭᱟᱜ ᱪᱷᱚᱨ ᱯᱤᱴᱷᱟᱹ ᱠᱟᱱᱟ ᱛᱟᱵᱚᱱ, ᱦᱚᱞᱚᱝ ᱨᱮᱭᱟᱜ ᱫᱚ ᱵᱟᱝ᱾ ᱱᱚᱜᱼᱚᱭ ᱱᱚᱣᱟ ᱦᱚᱞᱚᱝ ᱨᱮᱭᱟᱜ ᱠᱟᱱᱟ, ᱦᱚᱞᱟ ᱚᱞ ᱠᱮᱜᱼᱟ ᱞᱮ ᱪᱮ ᱟᱫᱚ ᱥᱟᱨᱮᱡ ᱞᱮᱱᱟ, ᱟᱫᱚ ᱚᱱᱟ ᱢᱤᱫᱴᱟᱜ ᱯᱤᱴᱷᱟᱹ ᱦᱩᱭᱱᱟ, ᱯᱤᱴᱷᱟᱹ ᱟᱠᱟᱫ ᱞᱤᱧ ᱱᱚᱜᱼᱚᱭ ᱱᱚᱣᱟ᱾ ᱟᱨ ᱛᱮᱦᱮᱧ ᱫᱚ ᱜᱩᱨᱩᱵᱟᱨ ᱦᱤᱥᱟᱹᱵ ᱛᱮ ᱛᱮᱦᱮᱧ ᱦᱚᱸ ᱡᱷᱚᱴᱤ ᱞᱮ ᱚᱞ ᱟᱠᱟᱫᱼᱟ᱾ ᱢᱟᱨᱜᱚᱥᱤᱨᱚ ᱢᱟᱥ ᱟᱹᱣᱨᱤ ᱪᱟᱵᱟᱜᱼᱟ, ᱟᱨ ᱡᱷᱚᱴᱤ ᱞᱮ ᱚᱞ ᱟᱠᱟᱫᱼᱟ, ᱪᱮᱫ ᱞᱮᱠᱟ ᱧᱮᱞ ᱦᱚᱪᱚ ᱯᱮᱭᱟᱹᱧ᱾ ᱛᱤᱨᱮ ᱨᱟᱜᱮᱜᱼᱟ, ᱵᱟᱪᱮ ᱥᱳᱱᱟ? ᱚᱠᱟ ᱛᱮᱦᱚᱸ ᱵᱟᱭ ᱪᱟᱞᱟᱜ ᱠᱟᱱ ᱫᱚᱧ, ᱚᱠᱟ ᱛᱮ ᱵᱟᱹᱜᱤ ᱦᱚᱴᱚ ᱟᱢᱟᱹᱧ ᱵᱚᱞᱚ? ᱵᱟᱝ᱾ ᱟᱨ ᱱᱤᱛᱚᱝ ᱫᱚ ᱛᱚᱵᱮ ᱪᱷᱟᱛᱚ ᱞᱤᱧ ᱨᱟᱠᱟᱵ ᱧᱚᱜᱚᱜᱼᱟ᱾ ᱟᱨ ᱪᱮᱛᱟᱱ ᱨᱮᱭᱟᱜ ᱨᱩᱢ ᱠᱚᱨᱮ ᱪᱮᱫ ᱞᱮᱠᱟ ᱡᱷᱚᱴᱤ ᱠᱚ ᱵᱮᱱᱟᱣ ᱟᱠᱟᱫᱼᱟ, ᱧᱮᱞ ᱧᱚᱜ ᱦᱚᱪᱚ ᱯᱮᱭᱟᱞᱤᱧ᱾ ᱟᱨ ᱪᱮᱛᱟᱱ ᱞᱤᱧ ᱨᱟᱠᱟᱵᱼᱟ, ᱵᱷᱤᱰᱤᱭᱳ ᱟᱯᱞᱳᱰ ᱵᱟᱠᱷᱟᱱ ᱞᱮᱴᱚᱜ ᱠᱟᱱᱟ᱾ ᱪᱚᱞᱚ ᱵᱚᱱ ᱛᱚᱵᱮ ᱥᱤᱫᱷᱟᱹ ᱚᱱᱛᱮ ᱨᱮ᱾ ᱯᱷᱞᱳᱨ ᱨᱮᱫᱚ ᱱᱚᱜᱼᱚᱭ ᱱᱚᱝᱠᱟ᱾ ᱟᱨ ᱱᱚᱰᱮ ᱫᱚ ᱠᱚᱲᱟ ᱛᱟᱦᱮᱱᱟᱭ, ᱱᱩᱭ ᱫᱚ ᱵᱟᱭ ᱵᱮᱱᱟᱣ ᱵᱟᱲᱟᱭᱟ᱾ ᱱᱚᱰᱮ ᱦᱚᱸ ᱱᱚᱜᱼᱚᱭ ᱱᱚᱝᱠᱟ ᱠᱚ ᱵᱮᱱᱟᱣ ᱟᱠᱟᱫ, ᱟᱹᱰᱤ ᱪᱮᱦᱨᱟ᱾ ᱱᱤᱛᱚᱜ ᱫᱚ ᱪᱷᱟᱛᱚ ᱥᱮᱴᱮᱨ ᱦᱩᱭᱱᱟᱞᱤᱧ᱾ ᱦᱟᱭ, ᱦᱟᱭ᱾ ᱥᱚᱠᱛᱚ ᱠᱮᱴᱮᱡ ᱮ ᱥᱤᱛᱩᱝ ᱟᱠᱟᱫᱼᱟ᱾ ᱛᱮᱦᱮᱧ ᱫᱚ ᱚᱰᱚᱠ ᱟᱠᱟᱱᱟ ᱠᱚ ᱰᱷᱮᱨ ᱫᱷᱟᱨᱟ ᱟᱨ ᱯᱤᱸᱰᱟᱹ ᱠᱚᱨᱮ ᱠᱚ ᱫᱩᱲᱩᱵ ᱵᱟᱲᱟ ᱟᱠᱟᱱᱟ᱾ ᱡᱟᱹᱥᱛᱤ ᱠᱞᱤᱭᱟᱨ ᱢᱟ ᱵᱟᱠᱚ ᱧᱮᱞᱚᱜᱼᱟ, ᱱᱟᱥᱮ ᱱᱟᱥᱮ ᱜᱤᱧ ᱫᱮᱠᱷᱟᱣ ᱟᱯᱮᱭᱟ ᱱᱟᱦᱟᱜ᱾ ᱡᱮᱰᱮᱨ ᱵᱟᱲᱟ ᱟᱠᱟᱱᱟ ᱠᱚ᱾ ᱦᱟᱭ, ᱞᱟᱸᱜᱟᱭᱮᱱᱟ᱾ ᱧᱮᱞ ᱧᱟᱢ ᱫᱟᱲᱮᱭᱟᱠᱚ ᱠᱟᱱᱟ ᱯᱮ ᱪᱮ ᱵᱟᱝᱟ? ᱟᱲᱟᱜ ᱠᱚ ᱛᱟᱠᱚ ᱥᱮᱬᱟ ᱥᱮᱬᱟᱜ ᱠᱟᱱᱟ᱾ ᱩᱱᱠᱩ ᱥᱚᱠᱛᱚ ᱠᱚ ᱚᱰᱚᱠ ᱟᱠᱟᱱᱟ ᱛᱮᱦᱮᱧ ᱫᱚ᱾ ᱪᱮᱞᱮ ᱧᱮᱞᱚᱜ ᱠᱟᱱᱟ ᱠᱚ ᱪᱮ ᱵᱟᱝᱟ? ᱫᱩᱲᱩᱵ ᱵᱟᱲᱟ ᱟᱠᱟᱱᱟ ᱠᱚ ᱟᱨ ᱛᱤᱸᱜᱩ ᱵᱟᱲᱟᱭ ᱠᱟᱱᱟ ᱠᱚ, ᱚᱱᱟ ᱠᱚᱨᱮ ᱜᱮ ᱞᱩᱜᱽᱲᱤ ᱠᱚᱠᱚ ᱛᱟᱥᱮ ᱵᱟᱲᱟᱭᱮᱫᱼᱟ᱾ ᱦᱟᱯᱮ ᱵᱷᱤᱰᱤᱭᱳ ᱞᱤᱧ ᱟᱯᱞᱳᱰ ᱦᱩᱭ ᱞᱮᱜᱮ, ᱛᱟᱨᱯᱚᱨᱮ ᱱᱟᱦᱟᱜ ᱫᱮᱞᱟ ᱵᱟ᱾ ᱱᱚᱛᱮ ᱨᱮᱫᱚ ᱵᱟᱝᱟ, ᱩᱭᱩᱝ ᱮ ᱱᱚᱜᱼᱚᱭ᱾ ᱪᱚᱞᱚ ᱦᱟᱱᱛᱮ, ᱪᱚᱞᱚ ᱦᱟᱱᱛᱮ, ᱪᱚᱞᱚ, ᱪᱚᱞᱚ᱾ ᱦᱮᱸ, ᱛᱚᱵᱮ ᱟᱯᱞᱳᱰ ᱵᱟᱲᱟ ᱞᱮᱜᱮ ᱞᱤᱧ ᱟᱨ ᱱᱟᱦᱟᱜ ᱧᱟᱯᱟᱢ ᱟᱵᱚ, ᱞᱮᱴᱚᱜ ᱠᱟᱱᱟ᱾ ᱦᱳᱭ, ᱱᱚᱰᱮ ᱠᱟᱹᱢᱤᱭᱟᱭ ᱟᱡ ᱦᱚᱸ ᱩᱱᱤ ᱠᱩᱲᱤ᱾ ᱟᱫᱚ ᱪᱷᱟᱛᱚᱭ ᱦᱮᱡ ᱞᱮᱱᱟ ᱛᱟᱦᱮᱱ, ᱟᱫᱚ ᱧᱮᱞ ᱠᱮᱫᱮᱭᱟ ᱵᱟᱹᱵᱩ, ᱟᱫᱚ ᱢᱮᱛᱟᱭ ᱠᱟᱱᱟ, "ᱯᱤᱴᱷᱟᱹᱢ ᱡᱚᱢᱟ ᱪᱮ?" ᱟᱫᱚ ᱪᱮᱫ ᱠᱚᱪᱚ ᱵᱟᱹᱵᱩ ᱢᱮᱛᱟᱫ ᱫᱮᱭᱟᱭ, ᱵᱟᱭ ᱵᱩᱡᱷᱟᱹᱣ ᱫᱟᱲᱮᱭᱟᱫᱟ᱾ ᱟᱫᱚ ᱢᱮᱱᱮᱫᱼᱟ, "ᱦᱟᱯᱮ ᱯᱤᱴᱷᱟᱹᱧ ᱟᱹᱜᱩᱣᱟᱢ ᱠᱟᱱᱟ, ᱡᱚᱢ ᱢᱮ᱾" ᱟᱫᱚ ᱟᱹᱜᱩ ᱦᱚᱴᱚ ᱟᱠᱟᱫᱮᱭᱟᱭ᱾ ᱧᱮᱞ ᱯᱮ ᱛᱟᱵᱚ ᱪᱮᱫ ᱞᱮᱠᱟ ᱯᱤᱴᱷᱟᱹᱭ ᱟᱹᱜᱩ ᱦᱚᱴᱚ ᱟᱠᱟᱫᱮᱭᱟ, ᱪᱮᱫ ᱞᱮᱠᱟᱱᱟᱜ ᱯᱤᱴᱷᱟᱹ᱾ ᱠᱟᱠᱨᱟ ᱯᱤᱴᱷᱟᱹ ᱯᱮᱭᱟᱭ ᱟᱹᱜᱩ ᱦᱚᱴᱚ ᱠᱟᱜᱼᱟ᱾ ᱪᱮᱨᱦᱟ ᱧᱮᱞᱚᱜ ᱠᱟᱱᱟ, ᱥᱤᱵᱤᱞ ᱦᱚᱸ ᱥᱤᱵᱤᱞ ᱜᱮ ᱥᱚ ᱠᱟᱱᱟ᱾ ᱟᱨ ᱵᱟᱹᱵᱩᱧ ᱮᱢᱟᱭ ᱠᱟᱱᱟ, ᱵᱟᱭ ᱡᱚᱡᱚᱢ ᱠᱟᱱᱟ᱾ ᱱᱮ ᱵᱟ, ᱦᱚᱯᱚᱱ, ᱴᱟᱢᱟᱢ, ᱢᱟᱢ, ᱢᱟᱢ᱾ ᱴᱮᱥᱴ ᱵᱤᱰᱟᱹᱣ ᱞᱟᱹᱜᱤᱫ ᱤᱧ᱾ ᱞᱚᱞᱚ ᱜᱮᱭᱟ, ᱵᱮᱥ ᱵᱩᱡᱷᱟᱹᱜ ᱠᱟᱱᱟ ᱠᱚ᱾ ᱤᱧ ᱡᱚᱢᱮᱫ ᱟᱹᱧ᱾ ᱵᱟᱵᱟ, ᱤᱧ ᱱᱚᱢ᱾ ᱵᱮᱥ ᱵᱩᱡᱷᱟᱹᱜ ᱠᱟᱱᱟ, ᱟᱹᱰᱤ ᱪᱮᱦᱨᱟᱭ ᱯᱤᱴᱷᱟᱹ ᱟᱠᱟᱫᱼᱟ᱾ ᱟᱡ ᱫᱚ ᱮᱠᱞᱟ ᱜᱮ ᱛᱟᱦᱮᱱᱟᱭ, ᱰᱤᱭᱩᱴᱤ ᱠᱷᱚᱱᱮ ᱦᱤᱡᱩᱜᱼᱟ, ᱟᱡ ᱜᱮ ᱨᱳᱥᱮᱭ ᱵᱟᱥᱮᱭ, ᱡᱚᱛᱚᱣᱟᱜ ᱟᱡ ᱜᱮ᱾ ᱟᱹᱰᱤ ᱵᱮᱥ ᱜᱮᱭᱟᱭ, ᱟᱹᱰᱤ ᱵᱮᱥᱟᱭ, ᱨᱚᱲᱟᱭ ᱨᱚᱯᱚᱲᱟᱭ ᱡᱚᱛᱚ ᱦᱚᱲ ᱥᱟᱶ ᱱᱟᱯᱟᱭ ᱜᱮ, ᱮᱴᱟᱜ ᱡᱟᱹᱛᱤ ᱠᱟᱱ ᱨᱮᱦᱚᱸ ᱠᱚ᱾ ᱵᱟᱠᱷᱟᱱ ᱟᱫᱷᱟ ᱠᱚᱫᱚ ᱜᱚᱨᱵᱚ ᱫᱷᱟᱨᱟ ᱜᱮᱭᱟ ᱠᱚ᱾ ᱩᱱᱤ ᱫᱚ ᱵᱮᱥ ᱜᱮᱭᱟᱭ, ᱡᱚᱛᱚᱣᱟᱜ ᱜᱮ ᱦᱟᱹᱴᱤᱧᱟᱭ᱾ ᱤᱧ ᱡᱚᱢ ᱪᱟᱵᱟᱭᱮᱫ ᱟᱹᱧ ᱦᱚᱯᱚᱱ᱾ ᱱᱚᱜᱼᱚᱭ ᱡᱚᱢ ᱠᱷᱟᱱᱮᱢ ᱱᱚᱜᱼᱚᱭ, ᱮᱢ ᱵᱟ, ᱱᱚᱜᱼᱚᱭ ᱢᱟᱢ᱾ ᱟᱭ ᱱᱤᱪᱷᱨᱟ᱾ ᱛᱮᱦᱮᱧ ᱜᱮ ᱵᱚᱦᱚᱜ ᱤᱧ ᱥᱟᱯᱷᱟ ᱟᱠᱟᱫᱟ, ᱛᱮᱦᱮᱧ ᱜᱮ ᱱᱟᱦᱟᱜ ᱵᱟᱹᱞᱤ ᱫᱷᱩᱲᱤ ᱪᱟᱵᱟᱜᱼᱟᱭ᱾ ᱚᱸᱰᱮ ᱵᱟᱹᱞᱤ ᱢᱮᱱᱟᱜᱼᱟ ᱥᱮ, ᱚᱱᱟᱛᱮ ᱯᱩᱨᱟᱹ ᱮᱨᱚᱜ ᱠᱟᱱᱟᱭ᱾ ᱠᱮᱜᱼᱟᱭ ᱛᱟᱹᱞᱤᱧ, ᱞᱟᱸᱜᱟᱭᱮᱱᱟᱭ᱾ ᱟᱨ ᱱᱚᱜᱼᱚᱭ ᱛᱚᱨᱟ ᱯᱤᱴᱷᱟᱹ ᱠᱚᱞᱤᱧ ᱥᱟᱵ ᱟᱠᱟᱫᱼᱟ, ᱵᱟᱹᱞᱤᱧ ᱡᱚᱢ ᱪᱟᱵᱟ ᱟᱠᱟᱫᱼᱟ᱾ ᱟᱹᱰᱤ ᱥᱟᱸᱜᱮ ᱠᱚ ᱚᱰᱚᱠ ᱟᱠᱟᱱᱟ ᱛᱮᱦᱮᱧ ᱫᱚ᱾ ᱩᱱᱠᱩ ᱛᱚᱨᱟ ᱧᱮᱞ ᱫᱟᱲᱮᱭᱟᱠᱚ ᱠᱟᱱᱟ ᱯᱮ᱾ ᱢᱤᱫ ᱨᱟᱦᱟ ᱪᱷᱟᱛᱚ ᱨᱮᱦᱚᱸ ᱪᱮᱫ ᱮᱢ ᱛᱟᱦᱮᱱᱟ, ᱥᱤᱛᱩᱝ ᱠᱟᱱᱟ᱾ ᱱᱤᱛᱚᱜ ᱫᱚ ᱚᱰᱚᱠ ᱪᱟᱞᱟᱜ ᱟᱹᱞᱤᱧ ᱨᱩᱢ ᱛᱮ᱾ ᱡᱟᱹᱯᱤᱫ ᱠᱮᱜᱼᱟᱭ, ᱱᱮ ᱦᱚᱸ ᱡᱟᱹᱯᱤᱫ ᱦᱩᱭᱩᱜᱼᱟ᱾ ᱡᱟᱹᱯᱤᱫ ᱠᱮᱜᱼᱟᱭ, ᱡᱟᱹᱯᱤᱫ ᱠᱟᱫᱮᱭᱟᱹᱧ᱾ ᱟᱨ ᱯᱤᱴᱷᱟᱹ ᱦᱚᱸ ᱵᱟᱭ ᱡᱚᱢ ᱪᱟᱵᱟ ᱞᱮᱜᱼᱟ᱾ ᱟᱹᱰᱤ ᱪᱮᱦᱨᱟ ᱱᱚᱣᱟ ᱯᱤᱴᱷᱟᱹ, ᱱᱚᱣᱟ ᱵᱷᱤᱛᱟᱹᱨ ᱨᱮ ᱱᱚᱰᱤᱭᱟ ᱮᱢ ᱟᱠᱟᱫᱼᱟᱭ, ᱱᱚᱜᱼᱚᱭ ᱱᱚᱝᱠᱟ ᱱᱚᱰᱤᱭᱟ ᱢᱮᱱᱟᱜᱼᱟ, ᱵᱷᱤᱛᱟᱹᱨ ᱨᱮ ᱮᱢ ᱟᱠᱟᱫᱼᱟᱭ, ᱟᱹᱰᱤ ᱵᱮᱥ ᱵᱩᱡᱷᱟᱹᱜ ᱠᱟᱱᱟ᱾ ᱫᱟᱠᱟᱧ ᱡᱚᱢ ᱧᱚᱜᱟ ᱟᱨ ᱵᱟᱹᱵᱩ ᱵᱮᱨᱮᱫ ᱞᱮᱱᱠᱷᱟᱱ ᱟᱡ ᱱᱟᱦᱟᱜ ᱤᱧ ᱵᱷᱤᱱᱟᱹ ᱛᱤᱧ ᱮᱢᱟᱭᱟ ᱱᱟᱦᱟᱜ᱾ ᱤᱧ ᱢᱟᱲᱟᱝ ᱤᱧ ᱡᱚᱢ ᱞᱮᱜᱮ ᱡᱟᱹᱯᱤᱫ ᱟᱠᱟᱫ ᱛᱮ, ᱵᱟᱠᱷᱟᱱ ᱱᱟᱦᱟᱜ ᱟᱨᱦᱚᱸ ᱦᱚᱵᱚᱨ ᱟᱛᱮᱧ ᱡᱚᱢ ᱯᱟᱲᱟᱣ ᱞᱤᱧᱟ᱾ ᱦᱟᱯᱮ ᱛᱚᱵᱮ ᱫᱟᱠᱟᱧ ᱡᱚᱢ ᱧᱚᱜ ᱞᱮᱜᱮ, ᱛᱟᱨᱯᱚᱨᱮ ᱵᱚ ᱨᱚᱯᱚᱲᱟ᱾ ᱵᱮᱨᱮᱫ ᱮᱱᱟᱭ ᱛᱟᱵᱚᱱ, ᱦᱳᱭ ᱪᱮ ᱵᱟ? ᱤᱧ ᱫᱟᱠᱟᱧ ᱡᱚᱡᱚᱢ ᱠᱟᱱᱟ, ᱟᱡ ᱫᱚᱞᱟᱝ ᱵᱮᱨᱮᱫ ᱜᱚᱫ ᱟᱠᱟᱱᱟ᱾ ᱵᱟᱝᱟ, ᱦᱳᱭ ᱢᱮ ᱛᱟᱠᱚᱢ᱾ ᱢᱤᱫ ᱰᱚᱸᱰᱮᱠ ᱯᱩᱥᱤ ᱞᱮᱠᱟᱭ ᱡᱟᱹᱯᱤᱫ ᱧᱚᱜ ᱠᱮᱜᱼᱟ, ᱛᱚ ᱵᱮᱨᱮᱫ ᱮᱱᱟᱭ᱾ ᱟᱨᱮ ᱨᱟᱜᱮᱜᱼᱟ᱾ ᱨᱟᱜᱮᱜ ᱟᱢ ᱪᱮ? ᱦᱮᱸ? ᱠᱟᱛᱷᱟ ᱜᱮ ᱵᱟᱭ ᱵᱩᱡᱷᱟᱹᱜᱼᱟ᱾ ᱠᱩᱥᱤ ᱜᱮ᱾ ᱨᱟᱜ ᱢᱮ᱾ ᱨᱟᱜ ᱢᱮ ᱞᱚᱜᱚᱱ᱾ ᱞᱚᱜᱚᱱ ᱨᱟᱜ ᱢᱮ᱾ ᱨᱟᱜ ᱢᱮ᱾ ᱟᱨ ᱱᱤᱛᱚᱝ ᱫᱚ ᱟᱨ ᱫᱚᱦᱲᱟ ᱱᱩᱭ ᱠᱟᱹᱡ ᱥᱮᱴᱤᱝ ᱧᱚᱜ ᱦᱩᱭᱩᱜᱼᱟ, ᱡᱟᱹᱯᱤᱫ ᱧᱚᱜ ᱦᱩᱭᱩᱜᱼᱟ᱾ ᱟᱨ ᱱᱤᱛᱚᱜ ᱫᱚ ᱟᱹᱭᱩᱵ ᱵᱮᱲᱟ ᱠᱟᱱᱟ ᱛᱟᱵᱚ, ᱟᱨ ᱵᱟᱨᱦᱮ ᱥᱮᱫ ᱞᱮ ᱚᱰᱚᱠ ᱟᱠᱟᱱᱟ᱾ ᱮᱱᱮᱡ ᱡᱚᱝ ᱵᱟᱲᱟᱭᱮᱫᱼᱟ ᱠᱤᱱ ᱵᱟᱹᱵᱩ ᱛᱟᱹᱠᱤᱱ, ᱟᱨ ᱜᱩᱯᱤ ᱵᱟᱲᱟᱭᱮᱫ ᱠᱤᱱᱟᱹᱭ᱾ ᱟᱨ ᱦᱮᱸ, ᱱᱮᱛᱟᱨ ᱧᱮᱞ ᱫᱟᱲᱮᱭᱟᱭ ᱠᱟᱱᱟ ᱯᱮ, ᱦᱟᱱᱛᱮ ᱨᱮ ᱮᱱᱮᱡ ᱡᱚᱝ ᱠᱟᱱᱟᱭ᱾ ᱟᱨ ᱢᱤᱫᱴᱟᱝ ᱫᱚ ᱱᱤᱛᱚᱜ ᱩᱛᱟᱹᱨ ᱨᱮ ᱦᱤᱡᱩᱜ ᱠᱟᱱᱟ, ᱛᱟᱭᱚᱢ ᱟᱠᱟᱱᱟᱭ᱾ ᱵᱟᱯᱟ! ᱟᱨ ᱛᱮᱦᱮᱧ ᱫᱚ ᱩᱱᱟᱹᱜ ᱵᱟᱭ ᱨᱮᱭᱟᱲ ᱠᱟᱱᱟ, ᱨᱮᱭᱟᱲ ᱠᱟᱹᱡ ᱠᱚᱢ ᱧᱚᱜ ᱟᱠᱟᱱᱟ, ᱵᱟᱨᱥᱤᱧ ᱦᱩᱭᱱᱟ᱾ ᱧᱤᱫᱟᱹ ᱯᱷᱮᱱ ᱪᱟᱹᱞᱩ ᱯᱟᱲᱟᱜ ᱠᱟᱱᱟ, ᱵᱟᱠᱷᱟᱱ ᱢᱚᱥᱟᱨᱤ ᱠᱚᱜᱼᱟ, ᱢᱚᱥᱟᱨᱤ ᱵᱷᱤᱛᱟᱹᱨ ᱨᱮ ᱛᱟᱹᱦᱩᱸ ᱩᱫᱽᱜᱟᱹᱨ ᱵᱩᱡᱷᱟᱹᱜ ᱠᱟᱱᱟ᱾ ᱟᱨ ᱵᱟᱹᱵᱩ ᱩᱫᱽᱜᱟᱹᱨ ᱨᱮ ᱢᱚᱴᱷᱮ ᱵᱟᱭ ᱡᱟᱹᱯᱤᱫ ᱫᱟᱲᱮᱭᱟᱜᱼᱟ, ᱵᱚᱦᱚᱜ ᱨᱮᱜᱮ ᱩᱫᱽᱜᱟᱹᱨᱚᱜᱼᱟᱭ᱾ ᱚᱱᱟ ᱠᱷᱟᱹᱛᱤᱨ ᱦᱚᱞᱟ ᱫᱚ ᱯᱷᱮᱱ ᱞᱤᱧ ᱪᱟᱹᱞᱩ ᱞᱮᱫᱼᱟ᱾ ᱟᱨ ᱚᱵᱚᱥᱥᱚ ᱚᱱᱟ ᱴᱷᱚᱱᱰᱟ ᱦᱚᱸ ᱛᱟᱭ ᱠᱚᱢ ᱟᱠᱟᱱᱟ ᱥᱮ, ᱚᱱᱟ ᱠᱷᱟᱹᱛᱤᱨ ᱵᱟᱝᱠᱷᱟᱱ ᱫᱚ ᱦᱩᱱᱟᱹᱝ ᱵᱟᱹᱧ ᱪᱟᱹᱞᱩ ᱠᱮᱜᱼᱟ᱾ ᱟᱨ ᱱᱚᱣᱟ ᱠᱚᱨᱮ ᱜᱮ ᱫᱤᱱ ᱜᱮ ᱫᱟᱬᱟ ᱵᱟᱲᱟ ᱦᱩᱭᱩᱜ ᱠᱟᱱᱟ, ᱟᱨ ᱪᱤᱠᱟᱹᱭᱟᱢ, ᱚᱠᱟᱛᱮᱢ ᱪᱟᱞᱟᱜᱼᱟ? ᱟᱨ ᱱᱚᱣᱟ ᱜᱮ ᱟᱞᱮᱭᱟᱜ ᱚᱲᱟᱜ ᱫᱩᱣᱟᱹᱨ ᱫᱚ ᱱᱤᱛᱚᱝ ᱫᱚ᱾ ᱟᱨ ᱛᱮᱦᱮᱧ ᱮᱠᱪᱩᱭᱮᱞᱤ ᱢᱤᱫᱴᱟᱝ ᱯᱟᱨᱥᱮᱞ ᱦᱤᱡᱩᱜ ᱨᱮᱭᱟᱜ ᱛᱟᱦᱮᱸ ᱠᱟᱱᱟ, ᱚᱰᱟᱨ ᱟᱠᱟᱫ ᱟᱹᱧ ᱢᱮᱥᱳ ᱨᱮ᱾ ᱟᱫᱚ ᱯᱷᱳᱱ ᱞᱮᱫᱟᱭ ᱛᱟᱦᱮᱱᱚᱜ 3:30 ᱥᱚᱢᱚᱭ᱾ ᱟᱫᱚ ᱢᱮᱱᱮᱫᱼᱟᱭ, "କୋଉଠି ନେବେ?" ᱟᱫᱚᱧ ᱢᱮᱛᱟᱭ ᱠᱟᱱᱟ, "ᱡᱮᱞ ᱠᱚᱞᱚᱱᱤ ᱨᱮ᱾" ᱟᱫᱚ ᱦᱚᱸ ᱴᱷᱤᱠ ᱟᱪᱷᱮ᱾ ᱛᱟᱭᱚᱢ ᱛᱮ ᱟᱹᱰᱤ ᱜᱷᱟᱹᱲᱤᱡ ᱵᱟᱭ ᱯᱷᱳᱱᱮᱜᱼᱟ, ᱵᱟᱭ ᱯᱷᱳᱱᱮᱜᱼᱟ᱾ ᱟᱫᱚ ᱵᱷᱟᱹᱵᱤ ᱠᱮᱜᱼᱟᱹᱧ ᱤᱧᱤᱧ ᱯᱷᱳᱱ ᱟᱫᱮᱭᱟ᱾ ᱛᱟᱭᱚᱢ ᱫᱚ ᱢᱮᱱᱮᱫᱼᱟᱭ ᱡᱮ ᱜᱟᱹᱰᱤ ᱯᱨᱚᱵᱞᱮᱢ ହେଇଛି ଆଉ କାଲି ଦେଲେ ହବନି? ᱟᱫᱚ ᱢᱮᱛᱟᱭ ᱠᱟᱹᱱᱟᱹᱧ, ᱦᱳᱭ ᱛᱚᱵᱮ, ᱦᱚᱸ ᱴᱷᱤᱠ ᱟᱪᱷᱮ ᱢᱮᱛᱟᱫ ᱞᱤᱧ᱾ ᱟᱫᱚ ᱜᱟᱯᱟ ᱱᱟᱦᱟᱜ ᱮ ᱟᱹᱜᱩ ᱦᱚᱴᱚ ᱠᱟᱜᱼᱟ ᱥᱮᱛᱟᱜ ᱨᱮ, ᱱᱚᱛᱮ ᱨᱮᱜᱮ ᱢᱮᱱᱟᱭᱟ᱾ ᱚᱱᱮ ᱚᱱᱠᱟ ᱠᱟᱛᱷᱟ, ᱚᱯᱮᱠᱠᱷᱟ ᱨᱮ ᱛᱟᱦᱮᱱ ᱯᱮ᱾ ᱪᱮᱫ ᱤᱧ ᱚᱰᱟᱨ ᱟᱠᱟᱫᱼᱟ ᱵᱟᱹᱧ ᱞᱟᱹᱭ ᱦᱟᱛᱟᱲᱟ, ᱫᱮᱠᱷᱟᱣ ᱟᱯᱮᱭᱟᱹᱧ ᱱᱟᱦᱟᱜ᱾ ᱟᱨ ᱜᱟᱯᱟ ᱱᱟᱦᱟᱜ ᱮ ᱟᱹᱜᱩ ᱦᱚᱴᱚ ᱠᱟᱜᱼᱟ, ᱯᱩᱨᱟᱹ ᱟᱱᱵᱚᱠᱥᱤᱝ ᱟᱛᱮ ᱱᱟᱦᱟᱜ ᱫᱮᱠᱷᱟᱣ ᱟᱯᱮᱭᱟᱹᱧ ᱪᱮᱫ ᱠᱟᱱᱟ ᱢᱮᱱᱛᱮ᱾ ᱟᱨ ᱪᱮᱫ ᱞᱮᱠᱟᱱᱟᱜ ᱦᱤᱡᱩᱜ ᱠᱟᱱᱟ ᱧᱮᱞᱟᱵᱚ, ᱵᱮᱥᱟᱜ ᱪᱮ ᱵᱟᱹᱲᱤᱡᱟᱜ, ᱚᱱᱮ ᱚᱱᱠᱟ ᱠᱟᱛᱷᱟ᱾ ᱟᱨ ᱵᱟᱹᱵᱩ ᱛᱮᱦᱮᱧ ᱫᱚ ᱯᱩᱨᱟᱹᱭ ᱫᱟᱹᱲ ᱵᱟᱲᱟᱭᱮᱫᱼᱟ, ᱚᱱᱮ ᱚᱱᱠᱟ ᱮᱱᱮᱡ ᱡᱚᱝ ᱠᱟᱱᱟᱭ᱾ ᱡᱚᱴᱟᱣ ᱟᱠᱟᱱᱟ ᱠᱤᱱ, ᱛᱤᱥ ᱦᱚᱸ ᱵᱟᱹᱠᱤᱱ ᱯᱚᱴᱟᱜᱼᱟ᱾ ᱛᱮᱦᱮᱧ ᱫᱚᱠᱤᱱ ᱯᱚᱴᱟᱣ ᱟᱠᱟᱱ ᱛᱮᱠᱤᱱ ᱡᱚᱴᱟᱜ ᱠᱟᱱᱟ᱾ ᱟᱨ ᱫᱟᱹᱲ ᱵᱟᱲᱟᱭ ᱠᱟᱱᱟ ᱠᱤᱱ᱾ ᱢᱤᱫ ᱫᱷᱟᱣ ᱫᱚᱭ ᱵᱷᱤᱸᱫᱟᱹᱲ ᱮᱱᱟ, ᱮᱱ ᱨᱮᱦᱚᱸ ᱪᱮᱫ ᱦᱚᱸ ᱵᱟᱭ ᱨᱟᱜ ᱞᱮᱜᱼᱟ᱾ ᱟᱨ ᱟᱫᱷᱟ ᱫᱚ ᱢᱚᱱᱫᱤᱨ ᱥᱮᱫ ᱨᱮᱠᱚ ᱵᱚᱞᱚ ᱟᱠᱟᱱᱟ, ᱚᱱᱛᱮ ᱨᱮᱠᱚ ᱫᱩᱲᱩᱵ ᱟᱠᱟᱱᱟ᱾ ᱜᱟᱹᱰᱤ ᱟᱸᱡᱚᱢ ᱠᱮᱫ ᱠᱷᱟᱱᱮ ᱫᱟᱹᱲ ᱦᱤᱡᱩᱜ ᱠᱟᱱᱟ᱾ ᱜᱟᱹᱰᱤ ᱵᱚᱛᱚᱨᱟᱜ ᱠᱟᱱᱟ᱾ ᱱᱚᱰᱮ ᱫᱚ ᱚᱲᱟᱜ ᱨᱮᱫᱚ ᱵᱟᱭᱤᱠ ᱮ ᱧᱮᱞ ᱟᱠᱟᱫ ᱠᱷᱟᱱ ᱫᱮᱡᱚᱜ ᱥᱟᱱᱟᱭᱟ᱾ ᱱᱚᱛᱮ ᱨᱮ ᱠᱟᱹᱡ ᱫᱟᱬᱟ ᱵᱟᱲᱟ ᱧᱚᱜ ᱟᱛᱮᱱ ᱟᱹᱰᱤ ᱡᱳᱨ ᱥᱤᱠᱲᱤᱡ ᱠᱚ ᱜᱮᱜᱮᱨ ᱠᱟᱱᱟ᱾ ᱮ ᱵᱟᱭ ᱧᱩᱨᱩᱜᱼᱟ᱾ ᱟᱹᱰᱤ ᱡᱳᱨ ᱥᱤᱠᱲᱤᱡ ᱠᱚ ᱜᱮᱜᱮᱨ ᱠᱟᱱᱟ᱾ ᱟᱨ ᱠᱤᱪᱷᱩ ᱜᱷᱟᱹᱲᱤᱡ ᱯᱚᱨᱮ ᱫᱚ ᱨᱩᱢ ᱦᱟᱸᱜ ᱪᱟᱞᱟᱣ ᱦᱩᱭᱩᱜᱼᱟ᱾ ᱦᱟᱭ, କେମିତି ଅଛ? ᱵᱚᱠᱟ ᱜᱤᱫᱽᱨᱟᱹ ᱪᱮᱫ ᱠᱚᱪᱚ ᱨᱚᱲᱟ, ᱵᱩᱡᱷᱟᱹᱣ ᱵᱟᱢ ᱫᱟᱲᱮᱭᱟᱜᱼᱟ᱾ ᱛᱷᱚᱠᱚ ᱯᱚᱠᱚ, ᱛᱷᱚᱠᱚ ᱯᱚᱠᱚ, ᱛᱷᱚᱠᱚ ᱯᱚᱠᱚ᱾ ᱮᱱᱮᱡ ᱡᱚᱝ ᱠᱟᱱᱟ ᱠᱤᱱ ᱯᱩᱨᱟᱹ ᱛᱮᱦᱮᱧ ᱫᱚ᱾ କ'ଣ ବାସ୍ନା ହଉଛି? ବାଡ଼ା ପିଟା କ'ଣ ପାଇଁ ହଉଛ? ମାରୁଛୁ ତମକୁ। ᱟᱫᱚ ᱥᱩᱯᱟᱨᱤᱱᱴᱮᱱᱰᱮᱱᱴ ᱨᱩᱢ ᱠᱟᱱᱟ᱾ ᱟᱨ ᱱᱚᱰᱮ ᱡᱟᱦᱟᱱᱟᱜ ᱠᱚ ᱦᱩᱭᱩᱜᱼᱟ, ᱱᱚᱰᱮ ᱜᱮ ᱵᱷᱚᱡᱤ ᱵᱟᱲᱟ ᱠᱚ ᱦᱩᱭᱩᱜᱼᱟ᱾ ᱱᱚᱜᱼᱚᱭ ᱛᱚᱨᱟ ᱪᱩᱞᱦᱟᱹ ᱧᱮᱞ ᱫᱟᱲᱮᱭᱟᱜ ᱠᱟᱱᱟ ᱯᱮ, ᱱᱚᱰᱮ ᱜᱮ ᱤᱥᱤᱱ ᱵᱟᱲᱟᱭᱟᱠᱚ᱾ ᱟᱨ ᱱᱚᱣᱟ ᱵᱷᱤᱛᱟᱹᱨ ᱨᱮ ᱡᱚᱢ ᱠᱚ ᱮᱢᱚᱜᱼᱟ ᱵᱷᱚᱡᱤ ᱠᱚ᱾ ᱱᱚᱰᱮ ᱜᱮ, ᱱᱚᱣᱟ ᱚᱲᱟᱜ ᱨᱮᱜᱮ ᱡᱚᱢ ᱞᱮᱜᱼᱟ ᱞᱮ ᱵᱷᱚᱡᱤ ᱫᱚ᱾ ᱱᱚᱜᱼᱚᱭ ᱱᱚᱝᱠᱟ ᱢᱮᱱᱟᱜᱼᱟ᱾ ᱟᱫᱚ ᱵᱟᱭ ᱛᱟᱦᱮᱱ ᱠᱟᱱᱟ ᱱᱚᱰᱮ ᱫᱚ, କୋଉଠି ରହୁଛୁ ସେ? ସେଠି। ᱦᱟᱸᱰᱮ ᱜᱮ ᱛᱟᱦᱮᱱ ᱠᱟᱱᱟ᱾ ᱱᱚᱰᱮ ᱫᱚ ᱮᱠᱞᱟ ᱫᱷᱟᱨᱟ ᱜᱮᱭᱟ ᱥᱮ, ᱚᱱᱟ ᱠᱷᱟᱹᱛᱤᱨ᱾ ᱱᱚᱰᱮ ᱤᱥᱤᱱ ᱵᱟᱲᱟ ᱠᱚ ᱪᱟᱵᱟᱭᱮᱱᱟ᱾ ᱟᱨ ᱛᱮᱦᱮᱧ ᱪᱮᱫ ᱞᱤᱧ ᱤᱥᱤᱱ ᱟᱠᱟᱫᱼᱟ, ᱧᱮᱞ ᱧᱚᱜ ᱦᱚᱪᱚ ᱯᱮᱭᱟᱞᱤᱧ, ᱧᱮᱞ ᱯᱮ᱾ ᱱᱚᱜᱼᱚᱭ ᱛᱟᱨᱟ ᱩᱛᱩ ᱫᱚ ᱵᱟᱦᱟ ᱠᱚᱵᱤ ᱟᱨ ᱪᱷᱳᱞᱟ ᱟᱨ ᱵᱤᱞᱟᱹᱛᱤ ᱵᱷᱟᱡᱟ, ᱚᱱᱟᱜᱮ᱾ ᱟᱨ ᱱᱚᱜᱼᱚᱭ ᱯᱩᱨᱤ ᱞᱤᱧ ᱵᱮᱱᱟᱣ ᱠᱟᱜᱼᱟ᱾ ᱛᱮᱦᱮᱧ ᱫᱚ ᱯᱩᱨᱤ ᱡᱚᱢ ᱦᱩᱭᱩᱜᱼᱟ᱾ ᱱᱚᱜᱼᱚᱭ ᱱᱚᱝᱠᱟ᱾ ᱟᱨ ᱱᱚᱜᱼᱚᱭ ᱛᱚᱨᱟ ᱵᱟᱹᱵᱩ ᱛᱟᱹᱠᱤᱱ ᱞᱟᱹᱜᱤᱫ ᱤᱧ ᱪᱷᱟᱬᱟᱣ ᱧᱚᱜ ᱟᱠᱟᱜᱼᱟ ᱢᱮᱨᱚᱢ ᱞᱟᱡ᱾ ᱦᱩᱭᱱᱟ, ᱟᱨ ᱱᱤᱛᱚᱝ ᱫᱚ ᱥᱤᱨᱤᱭᱟᱞ ᱠᱚᱞᱤᱧ ᱧᱮᱞ ᱵᱟᱲᱟ ᱧᱚᱜᱟ᱾ ᱵᱟᱪᱮ ᱵᱟᱦᱮ᱾ ᱟᱨ ᱵᱷᱤᱰᱤᱭᱳ ᱠᱚᱯᱮ ᱠᱩᱥᱤᱭᱟᱜ ᱠᱟᱱ ᱠᱷᱟᱱ ᱞᱟᱭᱤᱠ ᱠᱟᱜ ᱯᱮ, ᱟᱨ ᱵᱟᱯᱮ ᱠᱩᱥᱤᱭᱟᱜ ᱠᱟᱱ ᱠᱷᱟᱱ ᱫᱚ ᱰᱤᱥᱞᱟᱭᱤᱠ ᱠᱟᱜ ᱯᱮ᱾ ᱟᱨ ᱚᱠᱚᱭ ᱠᱚ ᱪᱮᱱᱮᱞ ᱨᱮᱯᱮ ᱱᱟᱣᱟ ᱜᱮᱭᱟ, ᱪᱮᱱᱮᱞ ᱠᱚ ᱥᱟᱵᱥᱠᱨᱟᱭᱤᱵ ᱧᱚᱜ ᱠᱟᱜ ᱯᱮ, ᱠᱚᱢᱮᱱᱴ ᱯᱮ, ᱠᱚᱢᱮᱱᱴ ᱛᱮ ᱡᱟᱦᱟᱱᱟᱜ ᱵᱩᱜᱤ ᱵᱟᱹᱲᱤᱡ ᱵᱟᱰᱟᱭ ᱧᱚᱜ ᱦᱚᱪᱚᱧ ᱯᱮ᱾ ᱪᱤᱠᱟᱹᱜ ᱠᱟᱱᱟ? ᱦᱮᱸ? ᱦᱟᱭ ᱧᱚᱜ ᱢᱮᱥᱮ ᱵᱟᱝ᱾ ᱯᱟᱹᱜ ᱧᱚᱜ ᱟᱠᱚ ᱢᱮᱥᱮ ᱢᱟ᱾ ᱯᱟᱹᱜ ᱧᱚᱜ ᱟᱠᱚ ᱢᱮ ᱢᱟ᱾ ᱦᱳᱭ, ᱛᱚᱵᱮ ᱴᱷᱤᱠ ᱜᱮᱭᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱥᱤᱸᱜᱟᱹᱲ ᱟᱨ ᱡᱚᱦᱟᱨ ᱜᱮ ᱟᱨ ᱴᱟᱴᱟ, ᱵᱟᱭ ᱵᱟᱭ᱾ ᱢᱟ ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱵᱟᱭ᱾